ᱡᱚᱦᱟᱨ ᱜᱮ, ᱤᱧᱟᱹᱜ ᱧᱩᱛᱩᱢ ᱫᱚ ᱰᱟᱸᱵᱚᱜ ᱥᱚᱨᱮᱱ᱾ ᱡᱚᱦᱟᱨ ᱜᱮ, ᱟᱨ ᱤᱧᱟᱹᱜ ᱧᱩᱛᱩᱢ ᱫᱚ ᱠᱟᱠᱲᱟ ᱥᱚᱨᱮᱱ᱾ ᱟᱹᱞᱤᱧ ᱫᱚ ᱡᱚᱲᱟ ᱜᱤᱫᱽᱨᱟᱹ ᱠᱟᱱᱟᱞᱤᱧ, ᱚᱱᱟᱛᱮ ᱟᱹᱞᱤᱧᱟᱜ ᱧᱩᱛᱩᱢ ᱫᱚ ᱰᱟᱸᱵᱚᱜ ᱠᱟᱠᱲᱟ᱾ ᱢᱮᱱᱠᱷᱟᱱ ᱱᱩᱭ ᱥᱟᱲᱟ ᱵᱟᱭ ᱵᱩᱡᱷᱟᱹᱜ ᱠᱟᱱᱟᱭ, ᱤᱧ ᱟᱡ ᱴᱷᱮᱱ ᱠᱷᱚᱱ 10 ᱢᱤᱱᱤᱴ ᱤᱧ ᱢᱟᱨᱟᱝᱟ ᱢᱮᱱᱛᱮ᱾ ᱵᱟᱝᱟ, ᱟᱢ ᱜᱮ ᱵᱟᱢ ᱵᱩᱡᱷᱟᱹᱜ ᱠᱟᱱᱟ, ᱤᱧ ᱜᱮ ᱟᱢ ᱴᱷᱮᱱ ᱠᱷᱚᱱ 10 ᱢᱤᱱᱤᱴ ᱤᱧ ᱢᱟᱨᱟᱝᱟ᱾ ᱭᱟ, ᱢᱤᱫ ᱚᱠᱛᱚ ᱤᱧᱟᱜ ᱟᱴᱮᱫ ᱨᱮ ᱟᱢ ᱠᱚ ᱜᱤᱛᱤᱡ ᱞᱮᱫ ᱢᱮᱭᱟ, ᱤᱱ ᱦᱤᱞᱳᱜ ᱠᱷᱚᱱ ᱟᱢ ᱫᱚ ᱢᱟᱨᱟᱝ ᱢᱮᱱᱛᱮ ᱮᱢ ᱵᱷᱟᱹᱵᱤᱜ ᱠᱟᱱᱟ᱾ ᱟᱞᱚᱢ ᱦᱚᱨᱤᱭᱟ, ᱵᱟᱹᱧ ᱯᱟᱹᱛᱭᱟᱹᱜ ᱜᱮᱭᱟ᱾ ᱟᱨ ᱩᱱᱤ ᱜᱚᱝᱜᱷᱟ ᱦᱮᱢᱵᱨᱚᱢ ᱦᱚᱯᱚᱱ ᱮᱨᱟ ᱨᱚᱠᱚᱡ ᱦᱮᱢᱵᱨᱚᱢ ᱫᱚ ᱤᱧ ᱜᱤᱧ ᱵᱟᱯᱞᱟᱜᱼᱟ, ᱵᱩᱡᱷᱟᱹᱣ ᱠᱮᱜᱼᱟᱢ? ᱭᱟ, ᱩᱱᱤ ᱨᱚᱠᱚᱡ ᱦᱮᱢᱵᱨᱚᱢ ᱫᱚ ᱟᱢ ᱦᱤᱞᱤ ᱦᱩᱭᱩᱜᱼᱟᱭ᱾ ᱩᱱᱤ ᱛᱤᱞᱤᱧ ᱫᱚ ᱟᱹᱞᱤᱧ ᱢᱤᱫ ᱥᱮᱨᱢᱟ ᱦᱩᱭᱱᱟᱞᱤᱧ ᱫᱩᱞᱟᱹᱲ ᱠᱟᱜᱼᱟ᱾ ᱵᱟᱝᱟ, ᱩᱱᱤ ᱫᱚ ᱟᱢ ᱦᱤᱞᱤ ᱦᱩᱭᱩᱜᱼᱟᱭ᱾ ᱩᱱᱤ ᱛᱤᱞᱤᱧ ᱟᱹᱞᱤᱧ 2 ᱥᱮᱨᱢᱟ ᱦᱩᱭᱱᱟ ᱯᱷᱮᱥᱵᱩᱠ ᱛᱮᱞᱤᱧ ᱫᱩᱞᱟᱹᱲ ᱠᱟᱜᱼᱟ᱾ ᱭᱟ, ᱯᱷᱮᱥᱵᱩᱠ ᱫᱚ ᱪᱮᱫ? ᱟᱹᱞᱤᱧ 3 ᱥᱮᱨᱢᱟ ᱦᱩᱭᱱᱟ ᱦᱳᱣᱟᱴᱥᱚᱯ ᱛᱮᱞᱤᱧ ᱫᱩᱞᱟᱹᱲ ᱠᱟᱜᱼᱟ᱾ ᱪᱮᱫᱟᱜ ᱠᱟᱛᱷᱟ ᱵᱟᱢ ᱵᱩᱡᱷᱟᱹᱜ ᱠᱟᱱᱟ? ᱪᱮᱫ ᱦᱳᱣᱟᱴᱥᱚᱯ? ᱭᱟ, 4 ᱥᱮᱨᱢᱟ ᱦᱩᱭᱱᱟ ᱤᱱᱥᱴᱟᱜᱨᱟᱢ ᱛᱮᱞᱤᱧ ᱫᱩᱞᱟᱹᱲ ᱠᱟᱜᱼᱟ᱾ ᱵᱩᱡᱷᱟᱹᱜ ᱢᱮ ᱯᱟᱜᱽᱞᱟ᱾ ᱭᱟ, 5 ᱥᱮᱨᱢᱟ ᱦᱩᱭᱱᱟ ᱤᱭᱩᱴᱤᱭᱩᱵ ᱛᱤᱧ ᱫᱩᱞᱟᱹᱲ ᱠᱟᱜᱼᱟ᱾ ᱵᱩᱡᱷᱟᱹᱣ ᱠᱮᱜᱼᱟᱢ ᱞᱟᱢᱴᱟ ᱥᱟᱲᱟ? ᱭᱟ, ᱜᱩᱜᱩᱞ ᱛᱤᱧ ᱫᱩᱞᱟᱹᱲ ᱠᱟᱫᱮᱭᱟ ᱨᱚᱠᱚᱡ ᱦᱮᱢᱵᱨᱚᱢ ᱟᱹᱣᱨᱤ ᱡᱟᱱᱟᱢᱚᱜ ᱠᱷᱚᱡ᱾ ᱵᱩᱡᱷᱟᱹᱜ ᱢᱮ ᱰᱟᱸᱵᱚᱜ ᱥᱟᱲᱟ᱾ ᱴᱷᱤᱠ ᱜᱮᱭᱟ ᱛᱚᱵᱮ, ᱟᱢ ᱫᱚ ᱰᱟᱣᱩᱱᱞᱳᱰ ᱠᱟᱛᱮ ᱯᱨᱤᱱᱴ ᱟᱣᱩᱴ ᱛᱮ ᱵᱟᱯᱞᱟᱜ ᱢᱮ᱾ ᱤᱧ ᱫᱩᱧ ᱪᱟᱞᱟᱜ ᱠᱟᱱᱟ ᱟᱺᱜᱤᱨ ᱟᱹᱜᱩᱭ᱾ ᱟᱺᱜᱤᱨ ᱛᱮᱫ ᱟᱺᱜᱤᱨ ᱟᱹᱜᱩᱭ ᱢᱮ, ᱟᱢᱟᱜ ᱨᱩᱢ ᱠᱷᱚᱡ ᱤᱧᱟᱜ ᱨᱩᱢ ᱛᱮ ᱤᱧ ᱯᱟᱹᱨᱤᱧ ᱟᱺᱜᱤᱨ ᱤᱫᱤᱭᱮᱭᱟ᱾ ᱤᱭᱟᱹ ᱵᱚᱦᱚᱜ ᱟᱞᱚᱢ ᱵᱟᱹᱲᱤᱡ ᱛᱤᱧᱟᱹᱧ ᱢᱮᱛᱟᱢ ᱠᱟᱱᱟ, ᱨᱚᱠᱚᱡ ᱦᱮᱢᱵᱨᱚᱢ ᱫᱚ ᱤᱧᱤᱡ ᱠᱟᱱᱟᱭ᱾ ᱤᱭᱟᱹ ᱤᱧᱟᱜ ᱵᱚᱦᱚᱜ ᱦᱚᱸ ᱟᱞᱚᱢ ᱵᱟᱹᱲᱤᱡ ᱛᱤᱧᱟ, ᱨᱚᱠᱚᱡ ᱦᱮᱢᱵᱨᱚᱢ ᱫᱚ ᱤᱧᱤᱡ, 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 ᱤᱧᱤᱡ᱾ ᱤᱭᱟᱹ ᱠᱟᱛᱷᱟ ᱪᱮᱫᱟᱜ ᱵᱟᱢ ᱵᱩᱡᱷᱟᱹᱣᱮᱜᱼᱟ? ᱩᱱᱤ ᱫᱚ ᱤᱧᱤᱡ ᱠᱟᱱ ᱫᱚ, ᱩᱱᱤ ᱫᱚ ᱤᱧᱤᱧ ᱵᱟᱯᱞᱟᱜᱼᱟ, ᱤᱧᱤᱡ ᱠᱟᱱᱟᱭ᱾ ᱩᱱᱤ ᱫᱚ ᱤᱧᱤᱡ ᱠᱟᱱᱟᱭ, ᱤᱧᱤᱡ, ᱪᱮᱫᱟᱜ ᱵᱟᱢ ᱵᱩᱡᱷᱟᱹᱣᱮᱜᱼᱟ? ᱤᱭᱟᱹ ᱠᱟᱛᱷᱟ ᱪᱮᱫᱟᱜ ᱵᱟᱢ ᱵᱩᱡᱷᱟᱹᱣᱮᱜᱼᱟ? ᱩᱱᱤ ᱫᱚ ᱤᱧᱤᱡ ᱠᱟᱱ ᱫᱚ, ᱨᱚᱠᱚᱡ ᱦᱮᱢᱵᱨᱚᱢ ᱫᱚ ᱤᱧᱤᱧ ᱵᱟᱯᱞᱟᱜᱼᱟ᱾ ᱤᱭᱟᱹ ᱵᱩᱡᱷᱟᱹᱣ ᱢᱮᱥᱮ ᱠᱟᱹᱴᱤᱡ᱾ ᱤᱧ ᱫᱚᱧ ᱯᱟᱜᱽᱞᱟ ᱪᱟᱵᱟᱭᱮᱱᱟ᱾